ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱟᱨᱦᱚᱸ ᱟᱭᱢᱟ ᱫᱤᱱ ᱯᱚᱨ ᱡᱮᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ ᱟᱯᱮ ᱥᱟᱢᱟᱝ ᱨᱮᱧ ᱦᱮᱡ ᱥᱚᱫᱚᱨᱮᱱ ᱛᱟᱵᱚᱱᱟ᱾ ᱟᱫᱚ ᱢᱟ ᱮᱛᱚᱦᱚᱵ ᱨᱮ ᱟᱯᱮ ᱡᱚᱛᱚ ᱠᱚ, ᱞᱟᱹᱴᱩ ᱠᱚᱫᱚ ᱢᱟᱱᱚᱛ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱡᱚᱦᱟᱨᱤ ᱮᱢ ᱠᱟᱛᱮ ᱛᱮᱦᱮᱧ ᱫᱚ ᱫᱷᱚᱨᱚᱢ ᱥᱚᱥᱛᱚᱨ ᱵᱟᱭᱵᱮᱞ ᱯᱩᱛᱷᱤ ᱠᱷᱚᱱ ᱫᱟᱨᱠᱷᱟ ᱱᱟᱹᱲᱤ ᱟᱨ ᱰᱟᱹᱨ ᱠᱚ ᱵᱤᱥᱚᱭ ᱛᱮ ᱵᱚᱱ ᱧᱮᱞᱟ᱾ ᱟᱨ ᱚᱱᱟ ᱫᱚᱵᱚᱱ ᱧᱟᱢᱟ ᱡᱚᱦᱚᱱᱮ ᱚᱞ ᱟᱠᱟᱫ ᱵᱩᱜᱤ ᱦᱩᱠᱤᱜᱚᱛ 15 ᱦᱟᱹᱴᱤᱧ 1 ᱠᱟᱹᱞᱤ ᱠᱷᱚᱱ 8 ᱠᱟᱹᱞᱤ ᱨᱮ᱾ ᱚᱸᱰᱮ ᱵᱚᱱ ᱯᱟᱲᱦᱟᱣ ᱞᱮᱠᱷᱟᱱ ᱱᱚᱝᱠᱟ ᱵᱚᱱ ᱧᱟᱢᱟ, ᱚᱞ ᱟᱠᱟᱱᱟ, "ᱤᱧ ᱜᱮ ᱥᱟᱹᱨᱤ ᱫᱟᱨᱠᱷᱟ ᱱᱟᱹᱲᱤ ᱫᱚ ᱟᱨ ᱟᱹᱯᱩᱧ ᱫᱚ ᱪᱟᱪᱟᱥᱤᱡ ᱠᱟᱱᱟᱭ᱾ ᱤᱧ ᱨᱮ ᱡᱚ ᱵᱟᱝ ᱡᱚᱜ ᱢᱤᱫ ᱠᱮ ᱢᱤᱫ ᱰᱟᱹᱨ ᱚᱱᱟ ᱫᱚᱭ ᱜᱮᱫ ᱜᱤᱰᱤᱭᱟ, ᱟᱨ ᱢᱤᱫ ᱠᱮ ᱢᱤᱫ ᱡᱚ ᱡᱚᱜᱼᱟ ᱚᱱᱟ ᱫᱚᱭ ᱠᱟᱢᱟᱱ ᱥᱟᱯᱷᱟᱭᱟ, ᱡᱮᱢᱚᱱ ᱵᱟᱹᱲᱛᱤ ᱜᱮ ᱡᱚᱜ᱾" ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, 1 ᱟᱨ 2 ᱠᱟᱹᱞᱤ ᱨᱮ ᱵᱚᱱ ᱧᱮᱞ ᱠᱮᱫᱟ, ᱚᱞ ᱟᱠᱟᱱᱟ, ᱡᱤᱥᱩ ᱢᱟᱹᱥᱤᱭᱮ ᱢᱮᱱᱮᱫ ᱠᱟᱱᱟ, "ᱤᱧ ᱜᱮ ᱥᱟᱹᱨᱤ ᱫᱟᱨᱠᱷᱟ ᱱᱟᱹᱲᱤ ᱫᱚ, ᱟᱨ ᱟᱹᱯᱩᱧ ᱫᱚ ᱪᱟᱪᱟᱥᱤᱡ ᱠᱟᱱᱟᱭ᱾" ᱟᱨ 2 ᱠᱟᱹᱞᱤ ᱨᱮ ᱢᱮᱱᱫᱟ, "ᱤᱧ ᱨᱮ ᱡᱚ ᱵᱟᱝ ᱡᱚᱜ ᱢᱤᱢᱤᱫ ᱰᱟᱹᱨ ᱫᱚ ᱟᱹᱯᱩᱧᱮ ᱜᱮᱫ ᱜᱤᱰᱤᱭᱟ, ᱟᱨ ᱚᱠᱟ ᱰᱟᱹᱨ ᱨᱮ ᱡᱚ ᱡᱚᱜ ᱠᱟᱱ ᱚᱱᱟ ᱫᱚᱭ ᱠᱟᱢᱟᱱ ᱥᱟᱯᱷᱟᱭᱟ, ᱡᱮᱢᱚᱱ ᱵᱟᱹᱲᱛᱤ ᱡᱚᱜ᱾" ᱜᱚ ᱵᱟᱵᱟ ᱟᱨ ᱵᱚᱭᱦᱟ ᱢᱤᱥᱨᱟ ᱠᱚ, ᱡᱤᱥᱩ ᱢᱟᱹᱥᱤ ᱫᱚ ᱢᱤᱫ ᱩᱫᱟᱦᱚᱨᱚᱱ ᱞᱮᱠᱟᱛᱮ ᱟᱭᱟᱜ ᱥᱩᱥᱚᱢᱟᱪᱟᱨ ᱫᱷᱟᱹᱨᱛᱤ ᱨᱮᱱ ᱢᱟᱱᱣᱟ ᱠᱚ ᱴᱷᱮᱱᱮ ᱯᱨᱚᱪᱟᱨᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱟᱵᱚ ᱵᱩᱡᱷᱟᱹᱣ ᱚᱪᱚ ᱵᱚᱱ ᱞᱟᱹᱜᱤᱫ, ᱫᱷᱟᱹᱨᱛᱤ ᱨᱮᱱ ᱢᱟᱱᱣᱟ ᱵᱩᱡᱷᱟᱹᱣ ᱚᱪᱚ ᱠᱚ ᱞᱟᱹᱜᱤᱫ ᱱᱚᱰᱮ ᱫᱚ ᱫᱟᱨᱠᱷᱟ ᱱᱟᱹᱲᱤ ᱨᱮᱭᱟᱜ ᱱᱟᱢᱩᱱᱟ ᱥᱮ ᱩᱫᱟᱦᱚᱨᱚᱱᱮ ᱮᱢ ᱟᱠᱟᱫᱟ᱾ ᱢᱮᱱ ᱮᱫᱟᱭ, ᱤᱧ ᱜᱮ ᱥᱟᱹᱨᱤ ᱫᱟᱨᱠᱷᱟ ᱱᱟᱹᱲᱤ ᱫᱚ, ᱟᱨ ᱟᱹᱯᱩᱧ ᱫᱚ ᱪᱟᱪᱟᱥᱤ ᱠᱟᱱᱟᱭ᱾ ᱟᱨ ᱤᱧ ᱨᱮ ᱡᱚ ᱵᱟᱝ ᱡᱚᱜ ᱢᱤᱫ ᱠᱮ ᱢᱤᱫ ᱰᱟᱹᱨ ᱫᱚᱭ ᱜᱮᱫ ᱜᱤᱰᱤᱭᱟ᱾ ᱜᱚ ᱵᱟᱵᱟ ᱟᱨ ᱵᱚᱭᱦᱟ ᱢᱤᱥᱨᱟ ᱠᱚ, ᱱᱚᱣᱟ ᱠᱟᱛᱷᱟ ᱛᱮ ᱟᱵᱚ ᱪᱮᱫ ᱵᱩᱡᱷᱟᱹᱣ ᱦᱚᱪᱚ ᱵᱚᱱᱮ ᱢᱮᱱᱮᱫ ᱠᱟᱱᱟ? ᱟᱵᱚ ᱫᱟᱨᱠᱷᱟ ᱱᱟᱹᱲᱤ ᱢᱮᱱᱫᱚ ᱟᱝᱜᱩᱨ ᱫᱟᱨᱮ, ᱟᱝᱜᱩᱨ ᱱᱟᱹᱲᱤ, ᱟᱵᱚ ᱟᱝᱜᱩᱨ ᱵᱚᱱ ᱧᱮᱞ ᱟᱠᱟᱫ ᱜᱮᱭᱟ, ᱛᱤᱱᱟᱹᱜ ᱛᱷᱮᱨᱮ ᱛᱷᱮᱯᱮ ᱡᱚᱜᱼᱟ᱾ ᱟᱨ ᱚᱱᱟ ᱰᱟᱹᱨ ᱨᱮ ᱡᱩᱫᱤ ᱟᱝᱜᱩᱨ ᱵᱟᱝ ᱡᱚ ᱞᱮᱱᱠᱷᱟᱱ, ᱛᱟᱦᱞᱮ ᱚᱱᱟ ᱰᱟᱹᱨ ᱫᱚ ᱪᱮᱫ ᱞᱟᱵᱷ ᱦᱚᱸ ᱵᱟᱹᱱᱩᱜᱼᱟ᱾ ᱡᱤᱥᱩ ᱢᱟᱹᱥᱤᱭᱮ ᱢᱮᱱᱮᱫ ᱠᱟᱱᱟ, ᱤᱧ ᱨᱮᱱ ᱟᱹᱯᱩᱧ ᱚᱠᱚᱭ ᱫᱚᱭ ᱪᱟᱪᱟᱥᱤ ᱠᱟᱱ, ᱩᱱᱤ ᱫᱚ ᱚᱱᱟ ᱰᱟᱹᱨᱮ ᱜᱮᱫ ᱜᱤᱰᱤᱭᱟ᱾ ᱱᱚᱰᱮ ᱰᱟᱹᱨ ᱢᱮᱱᱛᱮ ᱫᱚ ᱟᱵᱚ ᱢᱤᱢᱤᱫ ᱵᱤᱥᱣᱟᱹᱥ ᱠᱚ ᱨᱮᱭᱟᱜ ᱠᱟᱛᱷᱟᱭᱮ ᱢᱮᱱᱮᱫ ᱠᱟᱱᱟ᱾ ᱡᱤᱥᱩ ᱢᱟᱹᱥᱤ ᱫᱚ ᱟᱡᱛᱮᱫ ᱫᱟᱨᱠᱷᱟ ᱱᱟᱹᱲᱤ ᱠᱟᱱᱟᱭ, ᱟᱨ ᱰᱟᱹᱨ ᱠᱚᱫᱚ ᱟᱵᱚ ᱵᱤᱥᱣᱟᱹᱥᱤ ᱠᱚ᱾ ᱟᱵᱚ ᱵᱤᱥᱣᱟᱹᱥᱤ ᱠᱚ ᱨᱮ ᱡᱩᱫᱤ ᱡᱚ ᱵᱟᱝ ᱡᱚᱜᱼᱟ, ᱡᱟᱦᱟᱱ ᱞᱟᱵᱷ ᱵᱟᱝ ᱦᱩᱭᱩᱜᱚᱜᱼᱟ, ᱛᱟᱦᱚᱞᱮ ᱚᱱᱟ ᱰᱟᱹᱨ ᱫᱚ ᱜᱮᱫ ᱜᱤᱰᱤᱜᱼᱟ᱾ ᱟᱨ 6 ᱠᱟᱹᱞᱤ ᱨᱮᱭ ᱢᱮᱱᱮᱫ ᱠᱟᱱᱟ, 6 ᱠᱟᱹᱞᱤ ᱨᱮᱭ ᱢᱮᱱᱮᱫ ᱠᱟᱱᱟ, ᱡᱟᱦᱟᱸᱭ ᱤᱧ ᱨᱮ ᱵᱟᱭ ᱛᱟᱦᱮᱱ ᱠᱷᱟᱱ ᱰᱟᱹᱨ ᱞᱮᱠᱟ ᱵᱟᱦᱨᱮ ᱛᱮᱭᱮ ᱜᱤᱰᱤᱜᱼᱟ ᱟᱨᱮ ᱨᱚᱦᱚᱲᱚᱜᱼᱟ, ᱟᱨ ᱚᱱᱟ ᱠᱚ ᱡᱟᱨᱣᱟ ᱠᱟᱛᱮ ᱥᱮᱸᱜᱮᱞ ᱨᱮᱠᱚ ᱠᱷᱟᱫᱽᱞᱮᱭᱟ ᱟᱨ ᱞᱚᱜᱼᱟ᱾ ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱱᱚᱰᱮᱭᱮ ᱢᱮᱱᱮᱫ ᱠᱟᱱᱟ, ᱚᱠᱚᱭ ᱡᱤᱥᱩ ᱢᱟᱹᱥᱤ ᱥᱚᱸᱜᱮ ᱡᱚᱯᱲᱟᱣ ᱠᱚ ᱛᱟᱦᱮᱱᱟ, ᱥᱚᱢᱯᱚᱨᱠ ᱛᱟᱦᱮᱱ ᱛᱟᱠᱚᱣᱟ, ᱩᱱᱠᱩ ᱜᱮᱠᱚ ᱡᱚ ᱵᱟᱦᱟᱜᱼᱟ᱾ ᱟᱨ ᱚᱠᱚᱭ ᱡᱤᱥᱩ ᱢᱟᱹᱥᱤ ᱥᱚᱸᱜᱮ ᱡᱟᱦᱟᱱ ᱥᱚᱢᱯᱚᱨᱠᱚ ᱥᱮ ᱡᱤᱥᱩ ᱢᱟᱹᱥᱤ ᱥᱚᱸᱜᱮ ᱞᱟᱜᱟᱣ ᱢᱤᱫ ᱵᱟᱠᱚ ᱛᱟᱦᱮᱱᱟ, ᱩᱱᱠᱩ ᱨᱮᱫᱚ ᱡᱚ ᱵᱟᱝ ᱡᱚᱜᱼᱟ᱾ ᱮᱱᱛᱮ ᱱᱚᱰᱮ ᱢᱮᱱᱮᱫ ᱠᱟᱱᱟ, ᱤᱧ ᱨᱮ ᱛᱟᱦᱮᱱ ᱯᱮ ᱟᱨ ᱤᱧ ᱫᱚ ᱟᱯᱮ ᱨᱮ᱾ ᱪᱮᱫ ᱞᱮᱠᱟ ᱰᱟᱹᱨ ᱫᱟᱨᱠᱷᱟ ᱱᱟᱹᱲᱤ ᱨᱮ ᱵᱟᱝ ᱛᱟᱦᱮᱸ ᱞᱮᱱᱠᱷᱟᱱ ᱟᱡ ᱛᱮᱫᱚ ᱚᱦᱚ ᱡᱚ ᱫᱟᱲᱮ ᱞᱮᱱᱟ, ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱᱠᱷᱟᱱ ᱚᱦᱚ ᱯᱮ ᱡᱚ ᱫᱟᱲᱮ ᱞᱮᱱᱟ᱾ ᱟᱵᱚ ᱡᱩᱫᱤ ᱡᱤᱥᱩ ᱢᱟᱹᱥᱤ ᱥᱚᱸᱜᱮ ᱵᱟᱝ ᱵᱚᱱ ᱛᱟᱦᱮᱱᱟ, ᱛᱟᱦᱞᱮ ᱟᱯᱱᱟᱨ ᱛᱮᱫᱚ ᱵᱟᱝ ᱵᱚᱱ ᱡᱚ ᱵᱟᱦᱟᱜᱼᱟ᱾ ᱪᱮᱫ ᱞᱮᱠᱟ ᱰᱟᱹᱨ ᱠᱚᱫᱚ ᱫᱟᱨᱠᱷᱟ ᱱᱟᱹᱲᱤ ᱥᱚᱸᱜᱮ ᱢᱤᱞᱟᱹᱣ ᱵᱟᱝ ᱛᱟᱦᱮᱸ ᱞᱮᱱᱠᱷᱟᱱ, ᱛᱟᱦᱞᱮ ᱚᱱᱟ ᱰᱟᱹᱨ ᱨᱮᱫᱚ ᱡᱚ ᱚᱦᱚ ᱥᱟᱵ ᱞᱮᱱᱟ᱾ ᱚᱱᱠᱟ ᱜᱮ ᱟᱵᱚ ᱦᱚᱸ ᱡᱤᱥᱩ ᱢᱟᱹᱥᱤ ᱥᱚᱸᱜᱮ ᱵᱟᱵᱚ ᱛᱟᱦᱮᱸ ᱞᱮᱱᱠᱷᱟᱱ ᱟᱨ ᱡᱤᱥᱩ ᱢᱟᱹᱥᱤ ᱟᱵᱚ ᱥᱚᱸᱜᱮ ᱵᱟᱭ ᱛᱟᱦᱮᱸ ᱞᱮᱱᱠᱷᱟᱱ ᱵᱟᱝ ᱵᱚᱱ ᱡᱚ ᱵᱟᱦᱟᱜᱼᱟ᱾ ᱟᱨ ᱵᱟᱝ ᱵᱚᱱ ᱡᱚ ᱵᱟᱦᱟ ᱞᱮᱱᱠᱷᱟᱱ, ᱛᱟᱦᱞᱮ ᱤᱥᱚᱨ ᱵᱟᱵᱟ ᱫᱚ ᱚᱱᱟ ᱫᱟᱨᱠᱷᱟ ᱱᱟᱹᱲᱤ ᱨᱮᱭᱟᱜ ᱰᱟᱹᱨ ᱠᱚ ᱞᱮᱠᱟᱭ ᱦᱮᱥᱮ ᱜᱤᱰᱤ ᱵᱚᱱᱟ ᱟᱨ ᱟᱵᱚ ᱫᱚ ᱥᱤᱛᱩᱝ ᱛᱮᱵᱚᱱ ᱨᱚᱦᱚᱲᱚᱜᱼᱟ ᱟᱨ ᱥᱟᱦᱟᱱ ᱞᱮᱠᱟ ᱪᱩᱞᱦᱟᱹ ᱨᱮ ᱤᱫᱤ ᱠᱟᱛᱮᱫ ᱚᱱᱟ ᱫᱚ ᱞᱚᱜᱼᱟ᱾ ᱟᱨᱦᱚᱸᱭ ᱢᱮᱱᱮᱫ ᱠᱟᱱᱟ, ᱤᱧ ᱨᱮᱯᱮ ᱛᱟᱦᱮᱸ ᱞᱮᱱ ᱠᱷᱟᱱ ᱟᱨ ᱤᱧᱟᱹᱜ ᱠᱟᱛᱷᱟ ᱠᱚ ᱟᱯᱮ ᱨᱮ ᱛᱟᱦᱮᱸ ᱞᱮᱱ ᱠᱷᱟᱱ, ᱡᱟᱦᱟᱱᱟᱜ ᱜᱮ ᱥᱟᱱᱟ ᱯᱮ, ᱠᱚᱭ ᱯᱮ ᱟᱨ ᱚᱱᱟ ᱫᱚ ᱦᱩᱭ ᱟᱯᱮᱭᱟ᱾ ᱢᱟᱹᱥᱤ ᱨᱮ ᱢᱮᱱᱟᱜ ᱵᱚᱱ ᱵᱚᱭᱦᱟ ᱢᱤᱥᱨᱟ ᱠᱚ ᱟᱨ ᱜᱚ ᱵᱟᱵᱟ ᱠᱚ, ᱡᱤᱥᱩ ᱢᱟᱹᱥᱤᱭᱮ ᱢᱮᱛᱟ ᱵᱚᱱ ᱠᱟᱱᱟ, ᱡᱩᱫᱤ ᱟᱯᱮ ᱤᱧ ᱨᱮᱯᱮ ᱛᱟᱦᱮᱸ ᱞᱮᱱ ᱠᱷᱟᱱ ᱟᱨ ᱤᱧᱟᱹᱜ ᱠᱟᱛᱷᱟ ᱠᱚ ᱟᱯᱮ ᱨᱮ ᱛᱟᱦᱮᱸ ᱞᱮᱱ ᱠᱷᱟᱱ ᱟᱨ ᱚᱱᱟ ᱠᱟᱛᱷᱟ ᱠᱚᱯᱮ ᱢᱟᱱᱟᱣ ᱵᱟᱛᱟᱣ ᱞᱮᱠᱷᱟᱱ, ᱛᱟᱦᱞᱮ ᱡᱟᱦᱟᱱᱟᱜ ᱜᱮ ᱥᱟᱱᱟ ᱯᱮ, ᱠᱚᱭ ᱯᱮ ᱟᱨ ᱚᱱᱟ ᱫᱚ ᱦᱩᱭ ᱟᱯᱮᱭᱟ᱾ ᱢᱮᱱᱠᱷᱟᱱ ᱛᱮᱦᱮᱧ ᱟᱵᱚ ᱢᱤᱢᱤᱫ ᱵᱤᱥᱣᱟᱹᱥᱤ ᱠᱚ ᱡᱤᱥᱩ ᱢᱟᱹᱥᱤ ᱥᱚᱸᱜᱮ ᱠᱷᱟᱹᱴᱤ ᱡᱚᱯᱚᱲᱟᱣ, ᱠᱷᱟᱹᱴᱤ ᱥᱚᱢᱯᱚᱨᱠᱚ ᱵᱟᱝᱵᱚᱱ ᱫᱚᱦᱚ ᱫᱟᱲᱮᱭᱟᱜ ᱠᱟᱱᱟ᱾ ᱠᱟᱨᱚᱱ ᱫᱚ ᱱᱚᱣᱟ ᱜᱮ ᱡᱮ ᱟᱵᱚ ᱟᱵᱚᱣᱟᱜ ᱥᱟᱱᱟ ᱞᱮᱠᱟ, ᱟᱵᱚᱣᱟᱜ ᱢᱚᱱᱮ ᱡᱚᱝ ᱞᱮᱠᱟ ᱱᱚᱣᱟ ᱫᱷᱟᱹᱨᱛᱤ ᱯᱩᱨᱤ ᱨᱮᱵᱚᱱ ᱴᱩᱸᱰᱟᱹᱝ ᱠᱟᱱᱟ ᱥᱮᱵᱚᱱ ᱛᱟᱲᱟᱢ ᱮᱫᱟ ᱟᱨ ᱵᱚᱱ ᱠᱟᱹᱢᱤ ᱡᱚᱝ ᱠᱟᱱᱟ᱾ ᱡᱤᱥᱩ ᱢᱟᱹᱥᱤᱭᱮ ᱢᱮᱱ ᱟᱠᱟᱣᱟᱫ ᱵᱚᱱ, ᱥᱮᱭ ᱦᱩᱠᱩᱢ ᱟᱠᱟᱣᱟᱫ ᱵᱚᱱ, ᱚᱱᱟ ᱠᱟᱛᱷᱟ ᱫᱚ ᱵᱟᱝ ᱵᱚᱱ ᱦᱮᱛᱟᱣᱟᱜ ᱠᱟᱱᱟ᱾ ᱟᱨ ᱚᱱᱟ ᱤᱭᱟᱹᱛᱮ ᱟᱵᱚ ᱛᱟᱞᱟᱨᱮ ᱟᱹᱰᱤ ᱨᱚᱠᱚᱢ ᱦᱟᱨᱠᱮᱛ ᱥᱟᱥᱮᱛ, ᱫᱩᱠ ᱵᱤᱯᱚᱫ, ᱞᱟᱹᱲᱦᱟᱹᱭ ᱡᱷᱟᱜᱽᱲᱟ ᱮᱢᱟᱱᱟᱜ ᱫᱚ ᱦᱩᱭᱩᱜ ᱠᱟᱱᱟ ᱥᱮ ᱥᱤᱨᱡᱟᱹᱜ ᱠᱟᱱᱟ᱾ ᱟᱨ ᱱᱚᱣᱟ ᱠᱚ ᱥᱤᱨᱡᱟᱹᱜ ᱠᱟᱱ ᱦᱚᱛᱮᱛᱮ ᱟᱵᱚᱣᱟᱜ ᱢᱚᱱᱮ ᱚᱱᱛᱚᱨ ᱨᱮ ᱡᱟᱦᱟᱱ ᱥᱩᱠ ᱥᱮ ᱥᱟᱱᱛᱤ ᱥᱮ ᱨᱟᱹᱥᱠᱟᱹ ᱫᱚ ᱵᱟᱝᱵᱚᱱ ᱧᱟᱢᱮᱫ ᱠᱟᱱᱟ᱾ ᱚᱠᱟ ᱥᱩᱠ ᱥᱟᱱᱛᱤ ᱤᱥᱥᱚᱨ ᱦᱚᱛᱮᱛᱮ ᱮᱢ ᱦᱩᱭ ᱟᱠᱟᱱ᱾ ᱟᱵᱚ ᱫᱚ ᱚᱱᱮ ᱨᱚᱦᱚᱲ ᱥᱟᱦᱟᱱ ᱞᱮᱠᱟ, ᱨᱚᱦᱚᱲ ᱥᱟᱦᱟᱱ ᱪᱩᱞᱦᱟᱹ ᱨᱮ ᱞᱚᱜ ᱠᱟᱱ ᱞᱮᱠᱟ ᱟᱵᱚᱣᱟᱜ ᱢᱚᱱᱮ ᱡᱤᱣᱤ ᱨᱮᱵᱚᱱ ᱞᱚᱜ ᱠᱟᱱᱟ, ᱫᱩᱠᱩᱜ ᱠᱟᱱᱟ ᱵᱚᱱ, ᱦᱟᱨᱠᱮᱛ ᱥᱟᱥᱮᱛᱚᱜ ᱠᱟᱱᱟ ᱵᱚᱱ᱾ ᱟᱨᱦᱚᱸᱭ ᱢᱮᱱᱮᱫ ᱠᱟᱱᱟ, ᱰᱷᱮᱨ ᱡᱚ ᱯᱮ ᱡᱚ ᱛᱮᱜᱮ ᱟᱹᱯᱩᱧ ᱫᱚᱭ ᱴᱷᱚᱱᱚᱠ ᱚᱪᱚᱜᱼᱟ, ᱟᱨ ᱟᱯᱮ ᱫᱚ ᱤᱧ ᱨᱮ ᱪᱮᱞᱟ ᱯᱮ ᱦᱩᱭᱩᱜᱼᱟ᱾ ᱟᱵᱚ ᱡᱩᱫᱤ ᱰᱷᱮᱨ ᱡᱚ ᱵᱚᱱ ᱡᱚ ᱞᱮᱱᱠᱷᱟᱱ, ᱟᱵᱚᱨᱮ ᱡᱩᱫᱤ ᱰᱷᱮᱨ ᱡᱚ ᱡᱚ ᱞᱮᱱᱠᱷᱟᱱ, ᱛᱟᱦᱞᱮ ᱡᱤᱥᱩ ᱢᱟᱹᱥᱤᱭᱮ ᱢᱮᱱᱮᱫ ᱠᱟᱱᱟ ᱡᱮ ᱟᱹᱯᱩᱧ ᱫᱚᱭ ᱴᱷᱚᱱᱚᱠ ᱚᱪᱚᱜᱼᱟ, ᱟᱹᱯᱩᱧᱟᱜ ᱢᱚᱦᱤᱢᱟ ᱟᱨ ᱥᱟᱨᱦᱟᱣ ᱦᱩᱭᱩᱜᱼᱟ, ᱟᱨ ᱟᱯᱮ ᱫᱚ ᱤᱧ ᱨᱮᱱ ᱪᱮᱞᱟ ᱠᱚᱯᱮ ᱦᱩᱭᱩᱜᱼᱟ᱾ ᱟᱨ ᱚᱱᱟᱛᱮ ᱟᱨᱦᱚᱸᱭ ᱢᱮᱱᱮᱫ ᱠᱟᱱᱟ, ᱟᱯᱮ ᱡᱩᱫᱤ ᱤᱧ ᱨᱮ ᱵᱟᱯᱮ ᱛᱟᱦᱮᱸ ᱞᱮᱱᱠᱷᱟᱱ, ᱟᱯᱮ ᱛᱮᱫᱚ ᱚᱦᱚᱯᱮ ᱡᱚ ᱫᱟᱲᱮ ᱞᱮᱱᱟ᱾ ᱤᱧ ᱨᱮ ᱛᱟᱦᱮᱱ ᱯᱮ, ᱛᱟᱦᱞᱮ ᱵᱟᱹᱲᱛᱤ ᱡᱚ ᱯᱮ ᱡᱚᱜᱼᱟ᱾ ᱟᱫᱚ ᱜᱚ ᱵᱟᱵᱟ ᱟᱨ ᱵᱚᱭᱦᱟ ᱢᱤᱥᱨᱟ ᱠᱚ, ᱱᱚᱣᱟ ᱫᱟᱨᱠᱷᱟ ᱱᱟᱹᱲᱤ ᱨᱮᱭᱟᱜ ᱩᱫᱟᱦᱚᱨᱚᱱ ᱞᱮᱠᱟᱛᱮ, ᱱᱚᱢᱩᱱᱟ ᱞᱮᱠᱟᱛᱮ ᱡᱤᱥᱩ ᱢᱟᱹᱥᱤ ᱟᱡ ᱥᱚᱸᱜᱮ ᱪᱮᱫ ᱞᱮᱠᱟ ᱡᱚᱯᱲᱟᱣ ᱵᱚᱱ ᱛᱟᱦᱮᱱᱟ, ᱥᱚᱢᱯᱚᱨᱠᱚ ᱵᱚᱱ ᱛᱟᱦᱮᱱᱟ, ᱟᱨ ᱥᱚᱢᱯᱚᱨᱠᱚ ᱫᱚᱦᱚᱭ ᱦᱚᱛᱮᱛᱮ ᱪᱮᱫ ᱞᱮᱠᱟ ᱵᱚᱱ ᱡᱚ ᱵᱤᱞᱤᱜᱼᱟ, ᱚᱱᱟ ᱨᱮᱭᱟᱜ ᱥᱤᱠᱷᱟᱹᱣᱱᱟ ᱱᱚᱰᱮ ᱟᱹᱰᱤ ᱢᱚᱡᱽ ᱮ ᱞᱟᱹᱭᱟᱫ ᱵᱚᱱᱟ᱾ ᱟᱫᱚ ᱫᱮᱞᱟ ᱵᱚᱱ ᱱᱚᱣᱟ ᱦᱚᱛᱮ ᱛᱮ ᱟᱵᱚ ᱪᱮᱫ ᱞᱮᱠᱟ ᱡᱤᱥᱩ ᱢᱟᱹᱥᱤ ᱥᱚᱸᱜᱮ ᱥᱚᱢᱯᱚᱨᱠᱚ ᱵᱚᱱ ᱫᱚᱦᱚ ᱟᱠᱟᱫᱟ ᱟᱨ ᱵᱚᱱ ᱛᱟᱲᱟᱢᱮᱫ ᱠᱟᱱᱟ, ᱚᱱᱟ ᱵᱚᱱ ᱟᱹᱨᱤᱵᱟᱸᱫᱤᱭᱟ᱾ ᱡᱩᱫᱤ ᱚᱱᱠᱟ ᱞᱮᱠᱟ ᱵᱟᱝ ᱵᱚᱱ ᱛᱟᱲᱟᱢᱮᱫ ᱠᱟᱱ ᱠᱷᱟᱡ, ᱥᱮ ᱡᱤᱥᱩ ᱢᱟᱹᱥᱤ ᱥᱚᱸᱜᱮ ᱚᱱᱠᱟ ᱥᱚᱢᱯᱚᱨᱠ ᱵᱟᱵᱚᱱ ᱫᱚᱦᱚ ᱟᱠᱟᱫ ᱠᱷᱟᱱ, ᱫᱮᱞᱟ ᱵᱚᱱ ᱫᱚᱦᱚᱭᱟ᱾ ᱮᱱᱛᱮᱫ ᱟᱵᱚ ᱡᱚᱛᱚ ᱫᱚ ᱡᱤᱥᱩ ᱢᱟᱹᱥᱤ ᱨᱮᱱ ᱠᱟᱱᱟ ᱵᱚᱱ᱾ ᱩᱱᱤ ᱟᱵᱚᱭ ᱦᱚᱦᱚ ᱟᱠᱟᱣᱟᱫ ᱵᱚᱱᱟ ᱟᱡ ᱨᱮᱱ ᱜᱤᱫᱽᱨᱟᱹ ᱞᱮᱠᱟ ᱟᱵᱚᱭ ᱫᱩᱞᱟᱹᱲᱮᱫ ᱵᱚᱱᱟ᱾ ᱟᱫᱚ ᱱᱤᱭᱟᱹ ᱥᱤᱠᱷᱟᱹᱣᱱᱟ ᱦᱚᱛᱮ ᱛᱮ ᱟᱵᱚ ᱥᱤᱠᱷᱟᱹᱣᱱᱟ ᱵᱚᱱ ᱦᱟᱛᱟᱣᱟ ᱟᱨ ᱟᱵᱚᱣᱟᱜ ᱵᱮᱠᱛᱤᱜᱚᱛᱚ ᱡᱤᱭᱚᱱ ᱨᱮ, ᱥᱟᱝᱥᱟᱨᱤᱠ ᱡᱤᱭᱚᱱ ᱨᱮᱵᱚᱱ ᱛᱟᱲᱟᱢᱟ ᱟᱨ ᱤᱥᱥᱚᱨ ᱵᱟᱵᱟᱣᱟᱜ ᱱᱚᱣᱟ ᱥᱩᱠ, ᱥᱟᱱᱛᱤ, ᱨᱟᱹᱥᱠᱟᱹ ᱵᱚᱱ ᱦᱟᱢᱮᱴ ᱡᱚᱱᱟ᱾ ᱢᱟ ᱡᱚᱛᱚ ᱠᱚ ᱡᱚᱦᱟᱨ᱾